ᱛᱮᱦᱮᱧ ᱟᱞᱮ ᱡᱟᱢᱥᱮᱫᱽᱯᱩᱨ ᱨᱮᱱᱟᱜ ᱥᱟᱭᱵᱟᱨ ᱛᱷᱟᱱᱟ ᱨᱮᱞᱮ ᱦᱮᱡ ᱟᱠᱟᱱᱟ ᱟᱨ ᱡᱟᱦᱟᱸ ᱞᱮᱠᱟ ᱟᱵᱚ ᱥᱳᱥᱟᱞ ᱢᱤᱰᱤᱭᱟ ᱨᱮᱵᱚ ᱧᱮᱞᱮᱜᱼᱟ ᱡᱮ ᱡᱟᱦᱟᱸᱭ ᱟᱥᱟᱢ, ᱱᱩᱠᱩ ᱡᱟᱦᱟᱸᱭ ᱫᱩᱢᱠᱟ ᱨᱤᱱ ᱟᱯᱥᱨᱟ ᱢᱩᱨᱢᱩ, ᱩᱱᱤ ᱟᱵᱚ ᱥᱟᱱᱛᱟᱲ ᱥᱚᱢᱟᱡᱽ ᱨᱮ ᱟᱹᱰᱤ ᱵᱟᱹᱲᱤᱡ ᱮ ᱨᱚᱲ ᱟᱠᱟᱫᱼᱟ᱾ ᱟᱨ ᱚᱱᱟ ᱡᱟᱦᱟᱸ ᱪᱟᱨᱪ ᱨᱮ, ᱡᱟᱦᱟᱸ ᱡᱟᱢᱟ ᱢᱤᱥᱚᱱ ᱪᱟᱨᱪ ᱨᱮ ᱱᱩᱠᱩ ᱠᱚ ᱥᱮᱨᱮᱧ ᱦᱚᱪᱚ ᱟᱠᱟᱫᱼᱟ ᱠᱤ ᱡᱤᱥᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱚᱱᱟ ᱤᱫᱤ ᱠᱟᱛᱮ ᱟᱹᱰᱤ ᱵᱟᱹᱲᱤᱡ ᱞᱮ ᱟᱹᱭᱠᱟᱹᱣ ᱠᱟᱜᱼᱟ ᱟᱨ ᱟᱞᱮ ᱱᱚᱰᱮ ᱞᱮ ᱦᱮᱡ ᱟᱠᱟᱱᱟ ᱥᱟᱭᱵᱟᱨ ᱛᱷᱟᱱᱟ ᱨᱮ᱾ ᱛᱮᱦᱮᱧ ᱟᱞᱮ ᱡᱟᱢᱥᱮᱫᱽᱯᱩᱨ ᱨᱮᱱᱟᱜ ᱥᱟᱭᱵᱟᱨ ᱛᱷᱟᱱᱟ ᱨᱮᱞᱮ ᱦᱮᱡ ᱟᱠᱟᱱᱟ ᱟᱨ ᱡᱟᱦᱟᱸ ᱞᱮᱠᱟ ᱟᱵᱚ ᱥᱳᱥᱟᱞ ᱢᱤᱰᱤᱭᱟ ᱨᱮᱵᱚ ᱧᱮᱞᱮᱜᱼᱟ ᱡᱮ ᱡᱟᱦᱟᱸᱭ ᱟᱥᱟᱢ, ᱱᱩᱠᱩ ᱡᱟᱦᱟᱸᱭ ᱫᱩᱢᱠᱟ ᱨᱤᱱ ᱟᱯᱥᱨᱟ ᱢᱩᱨᱢᱩ, ᱩᱱᱤ ᱟᱵᱚ ᱥᱟᱱᱛᱟᱲ ᱥᱚᱢᱟᱡᱽ ᱨᱮ ᱟᱹᱰᱤ ᱵᱟᱹᱲᱤᱡ ᱮ ᱨᱚᱲ ᱟᱠᱟᱫᱼᱟ᱾ ᱟᱨ ᱚᱱᱟ ᱡᱟᱦᱟᱸ ᱪᱟᱨᱪ ᱨᱮ, ᱡᱟᱦᱟᱸ ᱡᱟᱢᱟ ᱢᱤᱥᱚᱱ ᱪᱟᱨᱪ ᱨᱮ ᱱᱩᱠᱩ ᱠᱚ ᱥᱮᱨᱮᱧ ᱦᱚᱪᱚ ᱟᱠᱟᱫᱼᱟ ᱠᱤ ᱡᱤᱥᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱚᱱᱟ ᱤᱫᱤ ᱠᱟᱛᱮ ᱟᱹᱰᱤ ᱵᱟᱹᱲᱤᱡ ᱞᱮ ᱟᱹᱭᱠᱟᱹᱣ ᱠᱟᱜᱼᱟ ᱟᱨ ᱟᱞᱮ ᱱᱚᱰᱮ ᱞᱮ ᱦᱮᱡ ᱟᱠᱟᱱᱟ ᱥᱟᱭᱵᱟᱨ ᱛᱷᱟᱱᱟ ᱨᱮ ᱟᱨ ᱱᱚᱰᱮ ᱠᱮᱥ ᱞᱟᱹᱜᱤᱫ ᱞᱮ ᱦᱮᱡ ᱟᱠᱟᱱᱟ᱾ ᱠᱟᱛᱷᱟ ᱫᱚ ᱦᱩᱭᱩᱜ ᱠᱟᱱᱟ ᱠᱤ ᱱᱚᱜᱼᱚ ᱱᱚᱝᱠᱟ ᱱᱩᱠᱩ ᱡᱟᱱ ᱵᱩᱡᱽ ᱟᱛᱮᱫ ᱡᱟᱦᱟᱸ ᱟᱹᱫᱤᱵᱟᱹᱥᱤ ᱥᱮᱱᱴᱤᱢᱮᱱᱴ ᱢᱮᱱᱟᱜᱼᱟ, ᱡᱟᱦᱟᱸ ᱢᱩᱞ ᱥᱟᱱᱛᱟᱲ ᱦᱚᱲᱟᱜ ᱥᱮᱱᱴᱤᱢᱮᱱᱴ ᱢᱮᱱᱟᱜᱼᱟ, ᱚᱱᱟ ᱦᱟᱨᱴ ᱨᱮᱱᱟᱜ ᱚᱱᱟ ᱡᱮ ᱢᱟᱱᱮ ᱯᱨᱚᱵᱞᱮᱢ ᱠᱚ ᱠᱨᱤᱭᱮᱴ ᱮᱜᱼᱟ, ᱚᱱᱟ ᱞᱟᱹᱜᱤᱫ ᱟᱞᱮ ᱱᱚᱰᱮ ᱥᱤᱠᱟᱭᱚᱛ ᱞᱟᱹᱜᱤᱫ ᱞᱮ ᱦᱮᱡ ᱟᱠᱟᱱᱟ᱾ ᱟᱨ ᱢᱤᱫᱴᱤᱡ ᱠᱟᱛᱷᱟ ᱡᱮ ᱩᱱᱤ ᱥᱮᱛᱟᱜ ᱜᱮ ᱢᱤᱫᱴᱤᱡ ᱵᱷᱤᱰᱤᱭᱳ ᱧᱮᱞ ᱦᱩᱭᱱᱟ ᱠᱤ ᱩᱱᱤ ᱢᱟᱯᱷᱤ ᱠᱚᱭᱮᱜᱼᱟᱭ, ᱤᱠᱟᱹ ᱠᱚᱭᱮᱫᱟᱭ᱾ ᱮᱱᱠᱷᱟᱱ ᱚᱱᱟ ᱟᱞᱮᱭᱟᱜ ᱢᱮᱱ, ᱟᱨ ᱩᱱᱤ ᱢᱮᱱᱮᱜᱼᱟᱭ ᱠᱤ ᱵᱟᱝ, ᱤᱧ 6 ᱥᱟᱞ ᱯᱮᱦᱞᱮᱧ ᱦᱮᱡ ᱟᱠᱟᱱᱟ᱾ ᱵᱷᱟᱹᱭ, ᱚᱠᱟ ᱟᱹᱛᱩ ᱠᱷᱚᱱᱮᱢ ᱦᱮᱡ ᱟᱠᱟᱱᱟ? ᱟᱨ ᱢᱮᱱᱟᱭ ᱠᱤ ᱤᱧ ᱢᱟᱨᱟᱝ ᱵᱩᱨᱩ ᱵᱟᱹᱧ ᱵᱟᱰᱟᱭ ᱠᱟᱱ ᱛᱟᱦᱮᱸᱫ, ᱵᱤᱫᱤᱱ ᱜᱤᱧ ᱛᱟᱦᱮᱸ ᱞᱮᱱᱟ ᱵᱚᱞᱮ᱾ ᱛᱚ ᱵᱤᱫᱤᱱᱮᱢ ᱛᱟᱦᱮᱸ ᱞᱮᱱᱟ, ᱮᱱᱠᱷᱟᱱ ᱢᱟᱨᱟᱝ ᱵᱩᱨᱩ ᱵᱟᱢ ᱵᱟᱰᱟᱭ ᱠᱟᱱᱟ? ᱟᱢ ᱟᱭᱳ ᱜᱚᱜᱚ, ᱟᱢ ᱟᱭᱳ ᱛᱟᱠᱚ, ᱟᱢ ᱜᱚᱜᱚ ᱟᱨ ᱟᱢ ᱵᱟᱵᱟ ᱛᱟᱠᱚ ᱥᱮ ᱟᱢ ᱟᱯᱮ ᱟᱹᱛᱩ ᱜᱟᱶᱞᱟ ᱠᱚ ᱵᱟᱠᱚ ᱪᱮᱫ ᱟᱠᱟᱫ ᱢᱮᱭᱟ? ᱵᱤᱴᱤ, ᱱᱩᱭ ᱫᱚ ᱢᱟᱨᱟᱝ ᱵᱩᱨᱩ ᱠᱟᱱᱟᱭ, ᱱᱩᱭ ᱵᱚ ᱥᱮᱵᱟᱭᱟ᱾ ᱡᱟᱦᱮᱨᱮᱢ ᱪᱟᱞᱟᱜ ᱠᱟᱱ ᱛᱟᱦᱮᱸᱫ, ᱵᱟᱦᱟᱢ ᱟᱛᱟᱝ ᱮᱫ ᱛᱟᱦᱮᱸᱫ, ᱢᱟᱹᱡᱷᱤ ᱛᱷᱟᱱ ᱪᱮᱫ ᱠᱟᱱᱟ, ᱤᱱᱟᱹ ᱦᱚᱸ ᱵᱟᱢ ᱵᱟᱰᱟᱭᱟ? ᱟᱨ ᱢᱟᱨᱟᱝ ᱵᱩᱨᱩᱢ ᱢᱮᱱᱫᱟ ᱠᱤ ᱱᱩᱭ ᱫᱚ ᱟᱹᱰᱤ ᱵᱟᱹᱲᱤᱡ ᱠᱟᱱᱟᱭ, ᱱᱩᱭ ᱫᱚ ᱥᱟᱭᱛᱟᱱ ᱠᱟᱱᱟᱭ᱾ ᱱᱚᱣᱟ ᱟᱞᱮ ᱵᱷᱤᱰᱤᱭᱳ ᱥᱮ ᱱᱚᱣᱟ ᱟᱞᱮ ᱱᱚᱣᱟ ᱪᱮᱛᱟᱣᱱᱤ ᱮᱢ ᱥᱟᱱᱟᱭᱮᱫ ᱞᱮᱭᱟ ᱠᱤ ᱦᱮᱸᱛᱚ ᱱᱤᱛᱚᱜ ᱯᱟᱸᱪ ᱡᱚᱱ ᱥᱮ ᱪᱷᱮ ᱡᱚᱱ ᱵᱚᱞᱮ ᱡᱟᱦᱟᱸ ᱛᱤᱱᱟᱹᱜ ᱢᱮᱱᱟᱜ ᱞᱮᱭᱟ, ᱦᱤᱡᱩᱜ ᱠᱟᱱ ᱫᱤᱱ ᱨᱮ ᱱᱚᱣᱟ ᱜᱮ ᱟᱞᱮ ᱟᱯᱥᱨᱟ ᱢᱩᱨᱢᱩ ᱟᱨ ᱡᱟᱦᱟᱸ ᱩᱱᱤ ᱪᱟᱨᱪ ᱨᱮ ᱰᱚᱢᱤᱱᱤᱠ ᱴᱩᱰᱩ, ᱡᱟᱦᱟᱸᱭ ᱯᱟᱫᱽᱨᱤ ᱠᱟᱱᱟᱭ, ᱩᱱᱤᱭᱟᱜ ᱠᱷᱚᱵᱚᱨ ᱦᱟᱛᱟᱣ ᱦᱩᱭᱱᱟ᱾ ᱰᱚᱢᱤᱱᱤᱠ ᱴᱩᱰᱩ, ᱱᱩᱠᱩ ᱫᱚ ᱪᱟᱨᱪ ᱨᱮ ᱱᱚᱝᱠᱟ ᱜᱮ ᱵᱚᱞᱮ ᱠᱚ ᱥᱮᱨᱮᱧ ᱫᱟ ᱠᱤ ᱥᱮᱫᱟᱭ ᱠᱷᱚᱱ ᱜᱮ ᱠᱤ ᱱᱚᱜᱼᱚ ᱱᱚᱝᱠᱟ ᱠᱤ ᱡᱤᱥᱩ ᱥᱚᱸᱜᱮ ᱞᱟᱹᱲᱦᱟᱹᱭ ᱞᱮᱱᱟ ᱢᱟᱨᱟᱝ ᱵᱩᱨᱩ ᱥᱟᱭᱛᱟᱱ, ᱟᱞᱮᱭᱤᱡ ᱢᱟᱱᱮ ᱫᱷᱚᱨᱚᱢ ᱠᱚ ᱤᱭᱟᱹᱭ ᱠᱟᱱᱟ᱾ ᱱᱚᱣᱟ ᱫᱚ ᱟᱹᱰᱤ ᱵᱟᱹᱲᱤᱡ ᱞᱮ ᱟᱹᱭᱠᱟᱹᱣᱮᱜᱼᱟ᱾ ᱟᱨ ᱱᱚᱣᱟ ᱤᱫᱤ ᱠᱟᱛᱮ ᱜᱮ ᱟᱞᱮ ᱥᱟᱱᱟᱢ ᱡᱟᱭᱜᱟ ᱞᱮ ᱢᱟᱱᱮ ᱩᱞᱜᱩᱱᱟᱞ ᱞᱮ ᱮᱦᱚᱵᱟ ᱠᱤ ᱡᱩᱫᱤ ᱥᱚᱨᱠᱟᱨ ᱛᱚᱛᱠᱟᱞ, ᱱᱚᱣᱟ ᱡᱷᱟᱲᱠᱷᱚᱸᱰ ᱨᱤᱱᱤᱡ ᱯᱨᱚᱥᱟᱥᱚᱱ ᱡᱩᱫᱤ ᱛᱚᱛᱠᱟᱞ ᱠᱟᱨᱣᱟᱭ ᱵᱟᱭ ᱠᱟᱨᱣᱟᱭ ᱠᱟᱜᱼᱟ, ᱮᱱᱠᱷᱟᱱ ᱯᱷᱤᱨ ᱟᱞᱮ ᱥᱟᱢᱟᱡᱤᱠ ᱦᱤᱥᱟᱹᱵ ᱛᱮ ᱟᱞᱮ ᱞᱮ ᱠᱟᱨᱣᱟᱭ ᱨᱮᱱᱟᱜ ᱞᱮ ᱦᱩᱫᱤᱥᱟ᱾ ᱡᱚᱦᱟᱨ᱾ ᱤᱧ ᱜᱮ ᱥᱩᱱᱤᱞ ᱦᱮᱢᱵᱨᱚᱢ᱾ ᱛᱮᱦᱮᱧ ᱟᱞᱮ ᱞᱮ ᱦᱮᱡ ᱟᱠᱟᱱᱟ ᱱᱚᱜᱼᱚᱭ ᱯᱮ ᱧᱮᱞ ᱫᱟᱲᱮᱭᱟᱜ, ᱟᱨ ᱪᱚᱞᱚ᱾ ᱛᱮᱦᱮᱧ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱟᱞᱮ ᱞᱮ ᱦᱮᱡ ᱟᱠᱟᱱᱟ ᱵᱤᱥᱱᱩᱯᱩᱨ ᱛᱷᱟᱱᱟ᱾ ᱱᱩᱭ ᱡᱮ ᱟᱵᱚᱨᱮᱱ ᱢᱮᱱᱟᱭᱟ ᱥᱮ ᱯᱷᱮᱢᱟᱥ ᱥᱤᱝᱜᱟᱨ ᱥᱟᱱᱛᱷᱟᱞᱤ ᱨᱮᱱ, ᱡᱟᱦᱟᱸᱭ ᱟᱵᱚᱨᱮᱱ ᱥᱴᱤᱯᱷᱮᱱ ᱫᱟ, ᱥᱴᱤᱯᱷᱮᱱ ᱫᱟ ᱨᱮᱱ ᱵᱟᱹᱦᱩ ᱡᱮ ᱱᱩᱭ ᱟᱯᱥᱨᱟ ᱢᱩᱨᱢᱩᱭ ᱢᱮᱱᱫᱟ ᱡᱮ ᱢᱟᱨᱟᱝ ᱵᱩᱨᱩ ᱥᱚᱸᱜᱮ ᱞᱟᱹᱲᱦᱟᱹᱭ ᱞᱮᱱᱟ, ᱡᱮ ᱟᱵᱚᱨᱮᱱ ᱢᱟᱨᱟᱝ ᱵᱩᱨᱩ ᱫᱚ ᱥᱟᱭᱛᱟᱱ ᱠᱟᱱᱟᱭ, ᱭᱤᱥᱩ ᱢᱟᱹᱥᱤ ᱫᱚᱭ ᱞᱟᱹᱲᱦᱟᱹᱭ ᱞᱮᱱᱟ ᱢᱟᱨᱟᱝ ᱵᱩᱨᱩ ᱥᱟᱶᱛᱮ᱾ ᱚᱱᱟ ᱤᱫᱤ ᱠᱟᱛᱮᱫ ᱟᱞᱮ FIR ᱞᱮ ᱮᱢᱟᱜ ᱠᱟᱱᱟ ᱱᱚᱰᱮ᱾ ᱟᱨ ᱱᱤᱛᱚᱝ ᱫᱚ ᱤᱧ ᱢᱮᱱᱫᱟ ᱡᱮ ᱩᱱᱤ ᱢᱮᱱᱫᱟ, ᱡᱟᱦᱟᱸᱭ ᱢᱮᱱᱫᱟ ᱡᱮ ᱤᱧ 6 ᱥᱟᱞ ᱯᱮᱦᱞᱮ ᱤᱥᱟᱭ ᱨᱤᱧ ᱠᱚᱱᱵᱷᱟᱨᱴ ᱟᱠᱟᱱᱟ ᱥᱮ ᱟᱞᱮ ᱚᱲᱟᱜ ᱦᱚᱲ ᱫᱚ ᱤᱥᱟᱭ ᱫᱚ ᱵᱟᱝ ᱠᱟᱱᱟ ᱠᱚ, ᱮᱱᱠᱷᱟᱱ ᱤᱧᱤᱧ ᱢᱮᱱᱫᱟ ᱡᱩᱫᱤ ᱟᱢ 6 ᱥᱟᱞ ᱯᱮᱦᱞᱮᱢ ᱠᱚᱱᱵᱷᱟᱨᱴ ᱞᱮᱱᱟ, ᱮᱱᱠᱷᱟᱱ ᱫᱚ ᱟᱢ ᱫᱚ ᱪᱮᱫ ᱢᱟᱨᱟᱝ ᱵᱩᱨᱩ ᱵᱟᱢ ᱴᱷᱤᱠᱟᱹᱭᱮ ᱠᱟᱱᱟ? ᱢᱟᱨᱟᱝ ᱵᱩᱨᱩ ᱵᱟᱢ ᱩᱨᱩᱢᱮ ᱠᱟᱱᱟ? ᱪᱤᱠᱟᱹᱛᱮ ᱯᱷᱤᱨ ᱟᱢᱮᱢ ᱴᱷᱤᱠᱟᱹᱭᱮᱫᱟ ᱡᱮ ᱢᱟᱨᱟᱝ ᱵᱩᱨᱩ ᱠᱟᱱᱟᱭ ᱥᱮ ᱵᱟᱝ ᱠᱟᱱᱟᱭ ᱢᱮᱱᱛᱮ? ᱪᱤᱠᱟᱹᱛᱮᱢ ᱵᱟᱲᱟᱭ ᱠᱮᱫᱟ? ᱚᱸᱰᱮ ᱵᱟᱲᱟᱭ ᱠᱟᱛᱮ, ᱵᱩᱡᱽ ᱠᱟᱛᱮ ᱜᱮᱛᱚ ᱱᱚᱣᱟ ᱢᱟᱢ ᱰᱷᱚᱝ ᱫᱟ᱾ ᱱᱚᱣᱟ ᱰᱷᱚᱝ ᱠᱟᱛᱮ ᱤᱭᱩᱴᱤᱭᱩᱵᱽ ᱨᱮ ᱵᱟᱨ ᱵᱟᱨ ᱟᱯᱮ ᱯᱮ ᱱᱚᱝᱠᱟᱭᱮᱫᱟ᱾ ᱢᱤᱫ ᱫᱷᱟᱣ ᱫᱚ ᱱᱚᱝᱠᱟ ᱜᱮ ᱢᱮᱨᱤ ᱦᱟᱸᱥᱫᱟ ᱡᱟᱦᱟᱸᱭ ᱠᱟᱱᱟᱭ, ᱩᱱᱤ ᱟᱥᱟᱢ ᱨᱮ, ᱩᱱᱤ ᱦᱚᱸ ᱱᱚᱝᱠᱟᱭ ᱢᱮᱱ ᱞᱮᱫᱟ ᱡᱮ ᱢᱟᱨᱟᱝ ᱵᱩᱨᱩ ᱥᱚᱭᱛᱟᱱ ᱥᱚᱸᱜᱮ ᱞᱟᱹᱲᱦᱟᱹᱭ ᱞᱮᱱᱟᱭ᱾ ᱟᱨ ᱱᱚᱛᱮ ᱤᱭᱟᱹ ᱨᱮᱦᱚᱸ, ᱩᱲᱤᱥᱥᱟ ᱨᱮᱦᱚᱸ ᱠᱤᱪᱷᱩ ᱫᱤᱱ ᱯᱟᱦᱞᱮ ᱢᱟᱱᱮ ᱵᱷᱤᱰᱤᱭᱳ ᱠᱚ ᱵᱮᱱᱟᱣ ᱞᱮᱫᱟ ᱡᱮ ᱢᱟᱨᱟᱝ ᱵᱩᱨᱩ ᱥᱚᱭᱛᱟᱱ ᱡᱤᱥᱩ ᱥᱚᱸᱜᱮ ᱞᱟᱹᱲᱦᱟᱹᱭ ᱞᱮᱱᱟ᱾ ᱛᱚ ᱤᱧᱟᱹᱜ ᱢᱮᱱ ᱨᱮᱱᱟᱜ ᱩᱫᱽᱫᱮᱥᱥᱚ ᱱᱚᱣᱟ ᱡᱮ ᱟᱯᱮ ᱛᱮᱦᱮᱧ ᱢᱚᱛᱵᱷᱮᱫ ᱯᱮ ᱟᱹᱜᱩᱭᱮᱫᱟ, ᱥᱮ ᱟᱵᱚ ᱚᱞᱪᱤᱠᱤ ᱤᱫᱤ ᱠᱟᱛᱮ ᱨᱮᱦᱚᱸ ᱡᱟᱦᱟᱸ ᱢᱚᱛᱵᱷᱮᱫ ᱯᱮ ᱟᱹᱜᱩᱭᱮᱫᱟ ᱟᱵᱚ ᱵᱷᱤᱛᱤᱨ ᱨᱮ, ᱛᱚ ᱵᱚᱭᱦᱟ ᱠᱚ ᱱᱤᱭᱟᱹᱧ ᱞᱟᱹᱭ ᱯᱮ ᱠᱟᱱᱟ, ᱡᱟᱦᱟᱸᱭ ᱯᱮ ᱢᱮᱱᱫᱟ ᱡᱮ ᱚᱞᱪᱤᱠᱤ ᱤᱫᱤ ᱠᱟᱛᱮ ᱯᱨᱚᱵᱞᱮᱢ ᱦᱩᱭᱩᱜ ᱠᱟᱱ ᱛᱟᱵᱚᱱᱟ ᱥᱮ ᱤᱥᱟᱭ ᱠᱷᱨᱤᱥᱴᱤᱭᱟᱱ ᱟᱨ ᱥᱟᱱᱛᱟᱲ ᱵᱷᱤᱛᱤᱨ ᱨᱮᱫᱚ ᱛᱟᱯᱟᱢ ᱪᱮᱫ ᱠᱷᱟᱹᱛᱤᱨ ᱦᱩᱭᱩᱜ ᱠᱟᱱᱟ? ᱛᱚ ᱤᱧ ᱫᱩᱧ ᱢᱮᱱᱫᱟ ᱡᱮ ᱤᱥᱟᱭ ᱟᱞᱮ ᱫᱚ ᱛᱟᱯᱟᱢ ᱞᱟᱹᱜᱤᱫ ᱫᱚ ᱵᱟᱝ, ᱛᱟᱯᱟᱢ ᱢᱟ ᱠᱷᱨᱤᱥᱴᱤᱭᱟᱱ ᱠᱚᱠᱚ ᱛᱟᱯᱟᱢ ᱠᱟᱱᱟ᱾ ᱱᱚᱰᱮ ᱟᱵᱚᱣᱟᱜ ᱤᱧ ᱵᱩᱡᱽ ᱫᱟᱹᱧ ᱡᱮ ᱟᱵᱚᱣᱟᱜ ᱥᱮᱠᱩᱞᱟᱨᱤᱡᱚᱢ ᱠᱟᱱᱴᱨᱤ ᱠᱟᱱᱟ᱾ ᱥᱮᱠᱩᱞᱟᱨᱤᱡᱚᱢ ᱠᱟᱱᱴᱨᱤ ᱨᱮᱫᱚ ᱡᱟᱦᱟᱸᱭ ᱜᱮ ᱟᱯᱮ ᱡᱟᱦᱟᱸᱴᱟᱜ ᱫᱷᱚᱨᱚᱢ ᱯᱮ ᱦᱟᱛᱟᱣ ᱫᱟᱲᱮᱭᱟᱜᱼᱟ, ᱡᱟᱦᱟᱸᱴᱟᱜ ᱫᱷᱚᱨᱚᱢ ᱯᱮ ᱦᱟᱛᱟᱣ ᱫᱟᱲᱮᱭᱟᱜᱼᱟ, ᱡᱟᱦᱟᱸ ᱜᱮᱯᱮ ᱪᱤᱠᱟᱹᱭ, ᱡᱟᱦᱟᱸ ᱨᱮᱯᱮ ᱟᱯᱮᱭᱟᱜ ᱢᱟᱱᱮ ᱯᱷᱨᱤᱰᱚᱢ, ᱢᱟᱱᱮ ᱯᱷᱟᱱᱰᱟᱢᱮᱱᱴᱟᱞ ᱨᱟᱭᱤᱴ ᱢᱮᱱᱟᱜ ᱛᱟᱯᱮᱭᱟ, ᱚᱱᱟ ᱨᱮᱯᱮ ᱛᱟᱦᱮᱸ ᱫᱟᱲᱮᱭᱟᱜᱼᱟ ᱟᱨᱟᱢ ᱥᱮ᱾ ᱵᱟᱴ ᱟᱯᱮ ᱡᱩᱫᱤ ᱱᱚᱣᱟ ᱫᱚ ᱠᱷᱨᱤᱥᱴᱤᱭᱟᱱ ᱥᱮ ᱢᱩᱥᱞᱟᱹ ᱥᱮ ᱟᱯᱮ ᱦᱤᱱᱫᱩ, ᱚᱠᱚᱭ ᱦᱚᱸ ᱯᱟᱨᱢᱤᱥᱚᱱ ᱵᱟᱹᱱᱩᱜ ᱛᱟᱠᱚᱣᱟ ᱡᱮ ᱮᱴᱟᱜ ᱦᱚᱲᱟᱜ ᱫᱷᱚᱨᱚᱢ ᱵᱟᱨᱮ ᱡᱮ ᱡᱟᱦᱟᱱᱟᱜ ᱵᱟᱹᱲᱤᱡ ᱠᱟᱛᱷᱟᱧ ᱨᱚᱲᱟ᱾ ᱛᱚ ᱚᱱᱟᱛᱤᱧ ᱢᱮᱱᱫᱟ, ᱟᱯᱥᱟᱨᱟ ᱢᱩᱨᱢᱩ, ᱤᱧ ᱴᱷᱮᱱ ᱠᱷᱚᱱ ᱫᱚᱨᱠᱷᱟᱥᱛ ᱢᱮᱱᱟᱜᱼᱟ ᱡᱮ ᱟᱢ ᱥᱩᱫᱷᱨᱟᱹᱣ ᱠᱷᱟᱱ ᱥᱩᱫᱷᱨᱟᱹᱜ ᱢᱮ, ᱟᱢ ᱡᱩᱫᱤ ᱵᱟᱢ ᱥᱩᱫᱷᱨᱟᱹᱜᱼᱟ ᱥᱮ, ᱮᱱᱠᱷᱟᱱ ᱫᱚ ᱟᱞᱮ ᱱᱚᱣᱟ ᱢᱟᱱᱮ ᱪᱮᱫ ᱤᱧ ᱢᱮᱱᱟ, ᱯᱩᱨᱟᱹ ᱛᱮᱦᱮᱧ ᱛᱚ ᱟᱞᱮ ᱠᱤᱪᱷᱩ ᱜᱟᱱ ᱜᱮ ᱠᱚᱲᱟ ᱠᱚᱞᱮ ᱦᱮᱡ ᱟᱠᱟᱱᱟ ᱚᱸᱰᱮ ᱥᱟᱭᱵᱟᱨ ᱛᱷᱟᱱᱟ᱾ ᱦᱤᱡᱩᱜ ᱠᱟᱱ ᱫᱤᱱ ᱨᱮ ᱠᱳᱨᱴ ᱨᱮᱦᱚᱸ ᱞᱮ ᱜᱷᱟᱥᱤᱴ ᱢᱮᱭᱟ, ᱤᱫᱤ ᱢᱮᱭᱟ, ᱜᱷᱚᱥᱟᱣ ᱢᱮᱭᱟᱞᱮ, ᱟᱨ ᱵᱟᱝᱠᱷᱟᱱ ᱟᱞᱮ ᱫᱚ ᱯᱩᱨᱟᱹ ᱥᱟᱢᱟᱡᱤᱠ ᱠᱟᱨᱡᱚᱠᱚᱨᱛᱟ ᱯᱩᱨᱟᱹ ᱟᱢᱟᱜ ᱯᱩᱛᱞᱟ ᱫᱚᱦᱚᱱ ᱡᱟᱦᱟᱸ ᱛᱤᱱᱟᱹᱜ ᱦᱩᱭ ᱫᱟᱲᱮᱭᱟᱜᱼᱟ ᱩᱱᱟᱹᱜ ᱞᱮ ᱵᱤᱨᱳᱫᱟ, ᱵᱩᱡᱽ ᱫᱟᱢ? ᱟᱢ ᱫᱚ ᱪᱮᱫ ᱮᱢ ᱴᱷᱤᱠᱟᱹᱭᱮᱫᱟ ᱡᱮ ᱡᱟᱦᱟᱱᱟᱜ ᱜᱤᱧ ᱢᱮᱱ ᱠᱟᱜᱼᱟ ᱥᱮ ᱡᱟᱦᱟᱱᱟᱜ ᱤᱧ ᱤᱭᱩᱴᱤᱭᱩᱵᱽ ᱨᱤᱧ ᱵᱮᱱᱟᱣᱟ ᱟᱨ ᱯᱷᱤᱨ ᱢᱟᱡᱟᱠ ᱫᱟᱢ ᱡᱮ ᱱᱚᱝᱠᱟᱢ ᱵᱮᱱᱟᱣ ᱮᱫᱟ ᱡᱮᱢᱚᱱ ᱵᱟᱢ ᱵᱟᱲᱟᱭ ᱞᱮᱠᱟ ᱯᱮᱦᱞᱮ ᱫᱤᱱᱮᱢ ᱪᱟᱨᱪ ᱨᱮᱢ ᱥᱮᱨᱮᱧ ᱮᱫᱟ, ᱩᱯᱚᱨᱚᱱᱛᱚ ᱦᱮᱡ ᱠᱟᱛᱮ ᱢᱟᱯᱷᱤ ᱢᱟᱜᱟᱣ ᱞᱮᱠᱷᱟᱱ ᱜᱮ ᱪᱟᱵᱟᱭᱮᱱᱟ᱾ ᱪᱤᱞᱤ ᱥᱟᱱᱛᱟᱲ ᱫᱚ ᱪᱤᱞᱤᱢ ᱢᱚᱱᱮᱭᱮᱫ ᱠᱚᱣᱟ ᱟᱢ? ᱵᱚᱠᱟ ᱪᱳᱫᱟ ᱢᱚᱱᱮᱭᱮᱫ ᱠᱚᱣᱟ ᱥᱮ ᱪᱮᱫ? ᱟᱞᱮᱭᱟᱜ ᱫᱚ ᱪᱮᱫ ᱵᱩᱫᱽᱫᱷᱤ ᱜᱮᱭᱟᱱ ᱵᱟᱹᱱᱩᱜ ᱛᱟᱞᱮᱭᱟ ᱥᱮ ᱩᱱᱟᱹᱜ ᱜᱮᱞᱮ ᱵᱚᱠᱟ ᱪᱳᱫᱟ ᱜᱮᱭᱟ ᱡᱮ ᱟᱢ ᱡᱟᱦᱟᱸ ᱜᱮᱢ ᱢᱮᱱᱟ, ᱡᱟᱦᱟᱸ ᱜᱮᱯᱮ ᱠᱚᱨᱟᱣᱟ ᱚᱱᱟ ᱜᱮᱞᱮ ᱟᱸᱡᱚᱢᱟ? ᱟᱨᱮ ᱱᱚᱣᱟ ᱯᱮ ᱯᱮ ᱫᱷᱟᱣ ᱱᱚᱣᱟ ᱜᱷᱚᱴᱚᱱᱟ ᱜᱷᱚᱴᱟᱜ ᱠᱟᱱᱟ, ᱢᱤᱫ ᱫᱷᱟᱣ ᱠᱷᱟᱱ ᱯᱷᱟᱥᱴ ᱴᱟᱭᱤᱢ ᱠᱷᱟᱱ ᱛᱟᱹᱣ ᱟᱞᱟᱜᱽ ᱵᱮᱯᱟᱨ ᱛᱟᱦᱮᱸ ᱠᱟᱱᱟ᱾ ᱟᱥᱟᱢ ᱨᱮ ᱦᱩᱭᱱᱟ, ᱩᱥᱠᱮ ᱵᱟᱫ ᱩᱲᱤᱥᱥᱟ ᱨᱮ ᱦᱩᱭᱱᱟ, ᱯᱷᱤᱨ ᱡᱷᱟᱲᱠᱷᱚᱸᱰ ᱨᱮ᱾ ᱪᱮᱫ ᱱᱚᱣᱟ ᱱᱚᱴᱟᱝᱠᱤ ᱛᱟᱯᱮ ᱥᱮ ᱪᱮᱫ ᱞᱮᱠᱟ? ᱟᱯᱮ ᱫᱚ ᱵᱟᱝ ᱯᱮ ᱴᱷᱤᱠᱟᱹᱭᱮᱫ ᱠᱚᱣᱟ ᱡᱮ ᱟᱯᱮ ᱠᱷᱨᱤᱥᱴᱤᱭᱟᱱ ᱨᱮᱯᱮ ᱠᱚᱱᱵᱷᱟᱨᱴ ᱟᱠᱟᱱᱟ, ᱮᱱᱠᱷᱟᱱ ᱫᱚ ᱪᱮᱫ ᱡᱟᱦᱟᱱᱟᱜ ᱯᱮ ᱢᱚᱱᱮᱭᱟ ᱚᱱᱟ ᱜᱮᱯᱮ ᱠᱚᱨᱟᱣᱟ? ᱥᱟᱱᱛᱟᱲ ᱫᱚ ᱢᱟᱱᱮ ᱮᱠ ᱛᱚ ᱥᱟᱞᱟ ᱞᱟᱲᱟᱣ ᱞᱟᱲᱟᱣ ᱛᱮ, ᱞᱟᱲᱟᱣ ᱞᱟᱲᱟᱣ ᱛᱮ, ᱭᱟ ᱴᱷᱤᱠᱟᱹᱭ ᱯᱮ, ᱟᱯᱮ ᱦᱚᱸ ᱥᱟᱱᱛᱟᱲ ᱠᱟᱱᱟᱞᱮ, ᱟᱞᱮ ᱦᱚᱸ ᱥᱟᱱᱛᱟᱲ ᱠᱟᱱᱟᱞᱮ, ᱟᱯᱮ ᱫᱚ ᱟᱯᱮ ᱪᱮᱛᱟᱱ ᱨᱮ ᱵᱤᱨᱳᱫᱷ ᱨᱮ ᱵᱟᱹᱱᱩᱜ ᱞᱮᱭᱟ, ᱱᱤᱛᱚᱝ ᱦᱚᱸ ᱵᱤᱨᱳᱫᱷ ᱨᱮ ᱵᱟᱹᱱᱩᱜ ᱞᱮᱭᱟ ᱟᱯᱮ ᱪᱮᱛᱟᱱ ᱨᱮ᱾ ᱟᱯᱮ ᱢᱤᱫᱴᱤᱡ ᱞᱟᱭᱤᱱ ᱨᱮ ᱦᱤᱡᱩᱜ ᱯᱮ, ᱢᱤᱫᱴᱤᱡ ᱠᱟᱹᱢᱤ ᱵᱩᱡᱽ ᱯᱮ ᱟᱨ ᱥᱚᱡᱷᱮ ᱥᱚᱡᱷᱮ ᱠᱟᱹᱢᱤ ᱯᱮ᱾ ᱟᱯᱮ ᱡᱩᱫᱤ ᱟᱞᱮ ᱩᱱᱟᱹᱜ ᱵᱤᱨᱳᱫᱷ ᱨᱮᱱᱟᱜ ᱜᱮ ᱛᱟᱦᱮᱸ ᱠᱟᱱᱟ ᱥᱮ, ᱛᱟᱦᱚᱞᱮ ᱥᱴᱤᱯᱷᱟᱱ ᱫᱟ ᱱᱩᱱᱟᱹᱜ 5,10,000 ᱥᱟᱵᱥᱠᱨᱟᱭᱵᱟᱨ ᱫᱚ ᱵᱟᱝ ᱠᱚ ᱦᱩᱭ ᱠᱚᱜ ᱠᱮᱭᱟ ᱥᱟᱱᱛᱟᱲ ᱨᱮᱱ᱾ ᱛᱮᱦᱮᱧ ᱥᱟᱱᱛᱟᱲᱟᱜ ᱤᱫᱤ ᱠᱟᱛᱮ ᱜᱮ ᱩᱱᱤ ᱥᱮᱨᱮᱧ ᱠᱟᱛᱮ ᱢᱤᱫᱴᱤᱡ ᱯᱷᱮᱢᱟᱥ, ᱢᱟᱱᱮ ᱪᱮᱫ ᱤᱧ ᱢᱮᱱᱟ, ᱥᱤᱝᱜᱟᱨ ᱮ ᱵᱮᱱᱟᱣ ᱟᱠᱟᱱᱟ᱾ ᱟᱨ ᱩᱱᱤ ᱨᱮᱱ ᱵᱟᱹᱦᱩ ᱦᱩᱭ ᱠᱟᱛᱮ ᱟᱢ ᱚᱱᱠᱟᱢ ᱠᱟᱹᱢᱤᱭᱮᱫᱟ, ᱱᱤᱡᱮᱨᱟᱜ ᱠᱤ ᱠᱟᱹᱴᱤᱡ ᱧᱚᱜ ᱠᱚᱱᱰᱟᱠᱴ ᱵᱤᱵᱮᱠ ᱫᱚ ᱵᱟᱹᱱᱩᱜ ᱛᱟᱢᱟ ᱥᱮ ᱪᱮᱫ ᱞᱮᱠᱟ? ᱟᱫᱚᱧ ᱢᱮᱱᱟ, ᱱᱤᱭᱟᱹ ᱢᱮᱱ ᱠᱟᱛᱮ ᱜᱮ ᱤᱧ ᱫᱚ ᱪᱮᱫ ᱤᱧ ᱢᱮᱱᱟ ᱡᱮ ᱟᱯᱮ ᱟᱢ ᱡᱟᱦᱟᱸ ᱜᱮᱢ ᱠᱟᱹᱢᱤ ᱠᱟᱫᱟ, ᱮᱨᱯᱚᱨ ᱪᱮᱫ ᱤᱧ ᱢᱮᱱᱟ, ᱟᱞᱮ ᱡᱩᱫᱤ ᱵᱟᱢ ᱟᱸᱡᱚᱢᱟ ᱥᱮ ᱵᱟᱝ ᱯᱮ ᱟᱸᱡᱚᱢᱟ, ᱠᱷᱨᱤᱥᱪᱟᱱ ᱠᱚ ᱡᱟᱦᱟᱱᱟᱜ ᱜᱮ ᱡᱩᱫᱤ ᱥᱟᱱᱛᱟᱲᱟᱜ ᱵᱷᱤᱛᱤᱨ ᱨᱮᱯᱮ ᱵᱤᱨᱳᱫᱷ ᱠᱟᱫᱟ ᱥᱮ ᱵᱤᱨᱳᱫᱷ ᱟᱵᱷᱟᱥ ᱯᱮ ᱠᱟᱹᱢᱤᱭᱟ, ᱮᱱᱠᱷᱟᱱ ᱫᱚ ᱟᱞᱮ ᱫᱚ ᱱᱤᱛᱚᱝ ᱫᱚ ᱟᱫᱚ ᱵᱟᱞᱮ ᱟᱲᱟᱜ ᱯᱮᱭᱟ᱾ ᱟᱯᱮ ᱫᱚ ᱯᱟᱹᱦᱤᱞ ᱠᱷᱚᱱ ᱜᱤᱧ ᱢᱮᱛᱟ ᱟᱯᱮ ᱠᱟᱱᱟ, ᱱᱤᱛᱚᱝ ᱫᱚ ᱵᱟᱝ, ᱯᱟᱹᱦᱤᱞ ᱠᱷᱚᱱ ᱜᱤᱧ ᱢᱮᱱᱫᱟ ᱡᱮ ᱟᱯᱮ ᱡᱟᱦᱟᱸ ᱯᱮ ᱠᱟᱹᱢᱤᱭᱮᱫᱟ, ᱟᱞᱮ ᱟᱯᱮᱭᱟᱜ ᱟᱞᱮ ᱡᱩᱫᱤ ᱵᱟᱞᱮ ᱵᱤᱨᱳᱫᱷ ᱫᱟ, ᱟᱫᱚ ᱟᱯᱮ ᱪᱮᱫ ᱞᱟᱹᱜᱤᱫ ᱟᱞᱮᱭᱟᱜ ᱯᱮ ᱵᱤᱨᱳᱫᱷ ᱫᱟ? ᱟᱯᱮ ᱯᱮ ᱠᱚᱱᱵᱷᱟᱨᱴ ᱟᱠᱟᱱᱟ, ᱟᱞᱮ ᱪᱮᱫ ᱪᱟᱞᱟᱜᱼᱟ ᱚᱸᱰᱮ ᱟᱯᱮ ᱠᱚᱱᱵᱷᱟᱨᱴ ᱜᱷᱩᱨᱮ ᱞᱮ ᱪᱟᱞᱟᱜ ᱠᱟᱱᱟ ᱡᱮ ᱟᱯᱮ ᱜᱷᱩᱨᱮ ᱥᱟᱱᱛᱟᱲ ᱨᱮ ᱨᱩᱣᱟᱹᱲᱚᱜ ᱯᱮ ᱢᱮᱱᱛᱮ? ᱵᱟᱞᱮ ᱪᱟᱞᱟᱜ ᱠᱟᱱᱟ ᱥᱮ᱾ ᱟᱯᱮ ᱫᱚ ᱯᱷᱤᱨ ᱟᱞᱮ ᱵᱤᱨᱳᱫᱷ ᱨᱮ ᱟᱯᱮ ᱪᱮᱫ ᱞᱟᱹᱜᱤᱫ ᱯᱮ ᱠᱟᱹᱢᱤᱭᱟ? ᱟᱯᱮ ᱪᱮᱫ ᱢᱟᱱᱮ ᱢᱮᱢᱮᱱ ᱪᱮᱫ ᱥᱟᱱᱟᱭᱮᱫ ᱯᱮᱭᱟ ᱟᱨ ᱠᱚᱨᱟᱣ ᱪᱮᱫ ᱥᱟᱱᱟᱭᱮᱫ ᱯᱮᱭᱟ? ᱯᱷᱟᱥᱴ ᱛᱚ ᱠᱟᱹᱴᱤᱡ ᱠᱟᱹᱴᱤᱡ ᱠᱟᱛᱷᱟ ᱞᱟᱹᱜᱤᱫ ᱯᱮ ᱛᱟᱯᱟᱢ ᱠᱟᱱᱟ᱾ ᱟᱨᱮ ᱵᱚᱭᱦᱟ, ᱡᱟᱦᱟᱸ ᱞᱮᱠᱟ ᱜᱮ ᱦᱩᱭᱩᱜ, ᱟᱯᱮ ᱦᱩᱭᱩᱜ ᱪᱮ ᱟᱵᱚ, ᱡᱚᱛᱚ ᱦᱚᱲ ᱥᱟᱶᱛᱮ ᱵᱚᱱ ᱛᱟᱦᱮᱱᱟ᱾ ᱡᱟᱦᱟᱸ ᱞᱮᱠᱟ ᱟᱯᱮ ᱯᱮ ᱛᱟᱦᱮᱱ ᱠᱟᱱᱟ, ᱛᱟᱦᱮᱱ ᱯᱮ, ᱟᱞᱮ ᱦᱚᱸ ᱡᱟᱦᱟᱸ ᱞᱮᱠᱟ ᱢᱮᱱᱟᱜ ᱞᱮᱭᱟ, ᱟᱞᱮ ᱦᱚᱸᱞᱮ ᱛᱟᱦᱮᱱᱟ᱾ ᱵᱟᱹᱠᱤ ᱱᱚᱝᱠᱟ ᱜᱚᱱᱰᱚᱜᱳᱞ ᱠᱚᱫᱚ ᱟᱞᱚ ᱯᱮ ᱨᱟᱠᱟᱵ ᱵᱟᱲᱟᱭᱟ᱾ ᱥᱟᱶᱛᱮ ᱵᱚᱱ ᱛᱟᱦᱮᱱᱟ, ᱥᱟᱱᱛᱤ ᱫᱩᱛ ᱞᱮᱠᱟ ᱡᱚᱛᱚ ᱦᱚᱲ ᱞᱮᱠᱟ ᱵᱚᱱ ᱛᱟᱦᱮᱱᱟ᱾ ᱟᱵᱚ ᱫᱚ ᱢᱤᱫᱴᱤᱡ ᱟᱹᱫᱤᱵᱟᱹᱥᱤ, ᱢᱟᱱᱮ ᱥᱟᱱᱛᱟᱲ ᱥᱚᱢᱟᱡᱽ ᱨᱮᱱ ᱦᱚᱲ ᱟᱹᱰᱤ ᱢᱟᱱᱮ ᱥᱟᱱᱛᱚ ᱥᱤᱥᱴᱚ ᱦᱚᱲ ᱠᱟᱱᱟ ᱵᱚᱱ᱾ ᱚᱱᱟ ᱥᱟᱱᱛᱚ ᱥᱤᱥᱴᱚ ᱦᱚᱲ ᱢᱚᱫᱽᱫᱷᱮ ᱚᱱᱟ ᱛᱮᱜᱮ ᱟᱞᱚ ᱯᱮ ᱵᱷᱟᱲᱠᱟᱣᱮᱫ ᱞᱮᱭᱟ᱾ ᱟᱨ ᱡᱩᱫᱤ ᱯᱮ ᱵᱷᱟᱲᱠᱟᱣ ᱟᱠᱟᱫ ᱞᱮᱭᱟ ᱥᱮ, ᱛᱚ ᱟᱫᱚ ᱵᱟᱞᱮ ᱠᱚᱱᱴᱨᱳᱞᱚᱜᱼᱟ ᱱᱤᱛᱚᱝ ᱫᱚ᱾ ᱚᱱᱟᱛᱤᱧ ᱢᱮᱛᱟ ᱯᱮ ᱠᱟᱱᱟ ᱡᱮ ᱥᱟᱭᱞᱮᱱᱴᱚᱜ ᱯᱮ, ᱟᱞᱚ ᱯᱮ ᱵᱷᱟᱭᱞᱮᱱᱴ ᱦᱚᱪᱚ ᱞᱮᱭᱟ᱾ ᱵᱟᱠᱷᱟᱱ ᱵᱷᱟᱭᱞᱮᱱᱴ ᱞᱮᱱᱠᱷᱟᱱ ᱟᱯᱮᱭᱟᱜ ᱢᱟᱱᱮ ᱨᱮᱦᱟᱭ ᱵᱟᱝ ᱯᱮ ᱧᱟᱢᱟ᱾ ᱡᱟ ᱦᱚᱸ ᱦᱟᱸᱰᱮ ᱱᱟᱰᱮ ᱪᱟᱨᱪ ᱥᱮ ᱥᱠᱩᱞ ᱠᱷᱩᱞᱟᱹᱣ ᱢᱮᱱᱟᱜ ᱛᱟᱞᱮᱭᱟ, ᱚᱱᱟ ᱦᱚᱸ ᱵᱚᱱᱫᱚᱜ ᱛᱟᱯᱮᱭᱟ᱾ ᱵᱩᱡᱽ ᱫᱟᱯᱮ ᱥᱮ? ᱟᱯᱮ ᱱᱤᱭᱟᱹ ᱟᱞᱚ ᱯᱮ ᱴᱷᱤᱠᱟᱹᱭᱟ ᱡᱮ ᱡᱟᱢᱤᱱ ᱦᱟᱛᱟᱣ ᱠᱟᱛᱮ ᱵᱟᱭᱵᱤᱞ ᱞᱮ ᱛᱷᱟᱢᱟᱣ ᱟᱠᱟᱫ ᱯᱮᱭᱟ, ᱡᱮ ᱵᱟᱭᱵᱤᱞ ᱛᱷᱟᱢᱟᱣ ᱠᱟᱛᱮ ᱟᱯᱮ ᱦᱚᱸ ᱠᱷᱨᱤᱥᱪᱟᱱ ᱨᱮᱞᱮ ᱠᱚᱱᱵᱷᱟᱨᱴ ᱯᱮᱭᱟ, ᱡᱟᱦᱟᱸ ᱛᱤᱱᱟᱹᱜ ᱵᱟᱹᱠᱤ ᱥᱟᱱᱛᱟᱲ ᱢᱮᱱᱟᱜ ᱯᱮᱭᱟ᱾ ᱱᱤᱭᱟᱹ ᱫᱚ ᱞᱮᱠᱤᱱ ᱜᱚᱞᱚᱛ ᱦᱩᱫᱤᱥ ᱠᱟᱱ ᱛᱟᱯᱮᱭᱟ᱾ ᱱᱤᱭᱟᱹ ᱫᱚ ᱟᱞᱮ ᱵᱟᱞᱮ, ᱚᱱᱟ ᱫᱚ ᱟᱞᱮ ᱵᱟᱞᱮ ᱪᱮᱧᱡᱚᱜᱼᱟ᱾ ᱡᱩᱫᱤ ᱪᱮᱧᱡᱽ ᱨᱮᱱᱟᱜ ᱛᱟᱦᱮᱱ ᱠᱷᱟᱱ ᱯᱟᱹᱦᱤᱞ ᱨᱮᱜᱮ ᱞᱮ ᱪᱮᱧᱡᱽ ᱠᱚᱜ ᱜᱮᱭᱟ, ᱱᱤᱛᱚᱝ ᱫᱚ ᱟᱫᱚ ᱵᱟᱞᱮ ᱪᱮᱧᱡᱚᱜᱼᱟ᱾ ᱮᱱᱠᱷᱟᱱ ᱤᱱᱟᱹᱜᱤᱧ ᱢᱮᱱᱟ ᱡᱮ ᱟᱯᱮ ᱫᱚ ᱟᱨ ᱚᱱᱠᱟ ᱢᱟᱱᱮ ᱵᱟᱹᱲᱤᱡ ᱟᱞᱚ ᱯᱮ ᱵᱮᱵᱚᱦᱟᱨᱟ ᱥᱮ ᱵᱟᱹᱲᱤᱡ ᱟᱞᱚ ᱯᱮ ᱠᱟᱹᱢᱤᱭᱟ᱾ ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟ ᱫᱚᱧ ᱥᱚᱢᱟᱯᱛᱚ ᱮᱫᱟ᱾ ᱯᱚᱨᱤᱪᱚᱭ ᱫᱤᱧ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱚᱥᱨᱚᱛᱷ ᱵᱮᱥᱨᱟ᱾ ᱥᱟᱱᱟᱢ ᱠᱚ ᱞᱟᱦᱟᱛᱮ ᱡᱚᱛᱚ ᱠᱚ ᱡᱚᱦᱟᱨ᱾ ᱛᱮᱦᱮᱧ ᱟᱞᱮ ᱵᱤᱥᱱᱩᱯᱩᱨ ᱛᱷᱟᱱᱟ, ᱥᱟᱭᱵᱟᱨ ᱠᱨᱟᱭᱤᱢ ᱛᱷᱟᱱᱟ ᱨᱮᱞᱮ ᱥᱮᱴᱮᱨ ᱟᱠᱟᱱᱟ᱾ ᱡᱟᱦᱟᱸ ᱞᱮᱠᱟ ᱯᱟᱨᱚᱢᱮᱱ 10 ᱮᱯᱨᱤᱞ ᱦᱤᱞᱳᱜ ᱥᱴᱤᱯᱷᱟᱱ ᱴᱩᱰᱩᱭᱤᱡ ᱵᱟᱹᱦᱩ, ᱡᱟᱦᱟᱸᱭ ᱠᱤ ᱟᱯᱥᱟᱨᱟ ᱢᱩᱨᱢᱩ ᱠᱟᱱᱟᱭ᱾ ᱩᱱᱤ ᱟᱵᱚ ᱥᱟᱱᱛᱟᱲ ᱥᱚᱢᱟᱡᱽ ᱨᱤᱱᱤᱡ ᱵᱚᱸᱜᱟ ᱡᱟᱦᱟᱸᱭ ᱢᱟᱨᱟᱝ ᱵᱩᱨᱩ ᱠᱟᱱᱟᱭ, ᱩᱱᱤ ᱧᱩᱛᱩᱢ ᱛᱮ ᱢᱤᱫᱴᱮᱡ ᱪᱟᱨᱪ ᱨᱮ ᱥᱮᱨᱮᱧ ᱞᱮᱜᱼᱟᱭ ᱡᱮ ᱢᱟᱨᱟᱝ ᱵᱩᱨᱩ ᱫᱚ ᱥᱟᱭᱛᱟᱱ ᱠᱟᱱᱟᱭ ᱢᱮᱱᱛᱮ, ᱟᱨ ᱩᱱᱤ ᱫᱚ ᱡᱤᱥᱩ ᱥᱟᱞᱟᱜ ᱮ ᱞᱟᱹᱲᱦᱟᱹᱭ ᱞᱮᱱᱟ᱾ ᱚᱱᱠᱟᱱ ᱥᱮᱨᱮᱧ ᱮ ᱥᱮᱨᱮᱧ ᱠᱮᱜᱼᱟ, ᱚᱱᱟᱛᱮ ᱟᱵᱚ ᱟᱹᱫᱤᱵᱟᱹᱥᱤ ᱥᱚᱢᱟᱡᱽ ᱨᱮ ᱯᱩᱨᱟᱹ ᱟᱠᱨᱳᱥ ᱟᱨ ᱴᱷᱚᱥ ᱯᱚᱦᱚᱸᱪᱟᱣ ᱟᱠᱟᱱᱟ᱾ ᱟᱨ ᱩᱱᱤ ᱥᱮᱨᱮᱧ, ᱩᱱᱤ ᱦᱚᱸ ᱚᱱᱠᱟᱱᱤᱡ ᱫᱚ ᱵᱟᱝ ᱠᱟᱱᱟ ᱡᱮ ᱩᱱᱤ ᱫᱚ ᱵᱟᱭ ᱵᱟᱲᱟᱭ ᱛᱟᱦᱮᱱ ᱢᱟᱨᱟᱝ ᱵᱩᱨᱩ ᱫᱚ ᱚᱠᱚᱭ ᱠᱟᱱᱟᱭ᱾ ᱟᱯᱥᱟᱨᱟ ᱢᱩᱨᱢᱩ ᱦᱚᱸ ᱠᱤᱪᱷᱩᱠ ᱫᱤᱱ ᱢᱟᱲᱟᱝ ᱜᱮ, 600 ᱭᱟ 6 ᱥᱟᱞ ᱢᱟᱲᱟᱝ ᱜᱮ ᱠᱷᱨᱤᱥᱪᱟᱱ ᱨᱮ ᱠᱚᱱᱵᱷᱟᱨᱴ ᱟᱠᱟᱱᱟᱭ᱾ ᱩᱱᱤ ᱦᱚᱸ ᱢᱤᱫᱴᱟᱝ ᱟᱹᱫᱤᱵᱟᱹᱥᱤ ᱥᱟᱱᱛᱟᱲ ᱛᱤᱨᱞᱟᱹ ᱜᱮ ᱛᱟᱦᱮᱸ ᱠᱟᱱᱟᱭ᱾ ᱩᱱᱤ ᱡᱩᱫᱤ ᱡᱟᱱ ᱵᱩᱡᱽ ᱠᱟᱛᱮ, ᱵᱟᱰᱟᱭ ᱴᱷᱤᱠ ᱠᱟᱛᱮ ᱜᱮ ᱟᱵᱚ ᱢᱟᱨᱟᱝ ᱵᱩᱨᱩ ᱩᱱᱤ ᱦᱚᱸᱭ ᱵᱚᱸᱜᱟ ᱞᱮᱫᱮ ᱜᱮᱭᱟ 6-7 ᱥᱟᱞ ᱢᱟᱲᱟᱝ ᱫᱚ᱾ ᱤᱱᱟᱹ ᱯᱚᱨᱮ 6-7 ᱥᱟᱞ ᱛᱟᱭᱚᱢ ᱛᱩᱨᱟᱹᱱᱛ ᱦᱤᱲᱤᱧ ᱠᱟᱛᱮ ᱟᱡ ᱟᱵᱚᱭᱤᱡ ᱢᱟᱨᱟᱝ ᱵᱩᱨᱩ ᱜᱮ ᱟᱡ ᱵᱟᱲᱟᱭ ᱠᱟᱛᱮ ᱟᱨ ᱩᱱᱤ ᱦᱚᱸ ᱥᱟᱭᱛᱟᱱᱮ ᱢᱮᱛᱟᱭ ᱠᱟᱱᱟ, ᱮᱱᱠᱷᱟᱱ ᱫᱚ ᱩᱱᱤ ᱫᱚ ᱪᱮᱫ ᱵᱚᱱ ᱢᱮᱛᱟᱭᱟ ᱟᱵᱚ ᱥᱟᱱᱛᱟᱲ ᱥᱚᱢᱟᱡᱽ? ᱡᱩᱫᱤ ᱱᱚᱝᱠᱟ ᱜᱮ ᱵᱟᱨ ᱵᱟᱨ ᱠᱚ ᱤᱭᱟᱹᱭᱟ, ᱱᱚᱣᱟ ᱠᱷᱚᱱ ᱢᱟᱲᱟᱝ ᱨᱮᱦᱚᱸ ᱟᱹᱰᱤ ᱜᱟᱱ ᱜᱷᱚᱴᱱᱟ ᱦᱩᱭ ᱠᱟᱱᱟ ᱡᱮ ᱢᱟᱨᱟᱝ ᱵᱩᱨᱩ ᱪᱮ ᱟᱹᱫᱤᱵᱟᱹᱥᱤᱭᱟᱹᱛ ᱪᱮᱛᱟᱱ ᱨᱮ ᱟᱠᱚ ᱠᱷᱨᱤᱥᱪᱟᱱ ᱠᱚ ᱩᱝᱞᱤ ᱠᱚ ᱩᱴᱷᱟᱹᱣ ᱟᱠᱟᱫᱼᱟ ᱟᱨ ᱟᱵᱚᱣᱟᱜ ᱡᱚ ᱟᱵᱚ ᱵᱚᱱ ᱵᱚᱸᱜᱟ ᱵᱩᱨᱩᱭᱮᱫᱼᱟ, ᱚᱱᱟ ᱠᱷᱤᱞᱟᱯ ᱟᱠᱚ ᱠᱚ ᱥᱮᱨᱮᱧ ᱟᱠᱟᱫᱼᱟ ᱪᱮ ᱠᱚ ᱢᱮᱱᱮᱫᱼᱟ, ᱨᱚᱲ ᱢᱟᱜᱚᱞᱮᱫ ᱵᱚᱱᱟ ᱠᱚ ᱵᱟᱨ ᱵᱟᱨ᱾ ᱱᱚᱣᱟ ᱠᱷᱚᱱ ᱢᱟᱲᱟᱝ ᱨᱮ ᱟᱥᱟᱢ ᱨᱮ ᱦᱩᱭᱮᱱᱟ, ᱢᱮᱨᱤ ᱦᱟᱸᱥᱫᱟ, ᱩᱱᱤ ᱦᱚᱸ ᱚᱱᱠᱟ ᱜᱮ ᱟᱵᱚ ᱟᱹᱫᱤᱵᱟᱹᱥᱤ ᱪᱮᱛᱟᱱ ᱨᱮ ᱟᱥᱛᱷᱟ ᱠᱮ ᱩᱯᱚᱨ ᱨᱮ ᱥᱟᱣᱟᱞᱮ ᱩᱴᱷᱟᱹᱣ ᱞᱮᱫᱼᱟ᱾ ᱤᱱᱟᱹ ᱠᱷᱚᱱ ᱢᱟᱲᱟᱝ ᱨᱮ ᱟᱨᱦᱚᱸ ᱩᱲᱤᱥᱥᱟ ᱨᱮ ᱵᱟᱨ ᱵᱟᱨ ᱟᱵᱚ ᱟᱹᱫᱤᱵᱟᱹᱥᱤᱭᱟᱜ ᱟᱥᱛᱷᱟ ᱥᱟᱞᱟᱜ ᱪᱮᱫᱟᱜ ᱠᱚ ᱠᱷᱮᱞᱣᱟᱲᱮᱜᱼᱟ? ᱟᱵᱚ ᱟᱹᱫᱤᱵᱟᱹᱥᱤ ᱢᱤᱫᱴᱟᱹᱜ ᱥᱟᱱᱛᱤ ᱯᱨᱤᱭᱚ ᱦᱚᱲ ᱠᱟᱱᱟ ᱵᱚᱱ᱾ ᱟᱵᱚ ᱦᱚᱸ ᱵᱟᱵᱚᱱ ᱢᱮᱱᱮᱫᱼᱟ ᱡᱮ ᱟᱠᱚ ᱠᱷᱨᱤᱥᱪᱟᱱ ᱫᱷᱚᱨᱚᱢ ᱨᱮ ᱟᱞᱚ ᱠᱚ ᱠᱚᱱᱵᱷᱟᱨᱴᱚᱜ ᱢᱟ, ᱟᱠᱚᱣᱟᱜ ᱯᱷᱟᱱᱰᱟᱢᱮᱱᱴᱟᱞ ᱨᱟᱭᱤᱴᱥ ᱠᱟᱱᱟ, ᱟᱠᱚ ᱠᱚ ᱢᱟᱱᱟᱣ ᱫᱟᱲᱮᱭᱟᱜᱼᱟ, ᱠᱷᱨᱤᱥᱪᱟᱱ ᱨᱮ ᱠᱚᱱᱵᱷᱟᱨᱴᱚᱜᱼᱟᱭ, ᱦᱤᱱᱫᱩ ᱨᱮ ᱠᱚᱱᱵᱷᱟᱨᱴᱚᱜᱼᱟᱭ, ᱢᱩᱥᱞᱤᱢ ᱨᱮ ᱠᱚᱱᱵᱷᱟᱨᱴᱚᱜᱼᱟᱭ, ᱚᱱᱟ ᱟᱡᱟᱜ ᱥᱚᱝᱵᱤᱫᱷᱟᱱᱤᱠ ᱚᱫᱷᱤᱠᱟᱨ ᱠᱟᱱᱟ, ᱟᱡ ᱮ ᱠᱚᱱᱵᱷᱟᱨᱴ ᱫᱟᱲᱮᱭᱟᱜᱼᱟ᱾ ᱢᱮᱱᱠᱷᱟᱱ ᱟᱡ ᱵᱟᱰᱟᱭ ᱴᱷᱤᱠ ᱠᱟᱛᱮ ᱡᱮ ᱟᱹᱫᱤᱵᱟᱹᱥᱤᱭᱟᱜ ᱟᱥᱛᱷᱟ ᱥᱟᱞᱟᱜ ᱵᱟᱨ ᱵᱟᱨ ᱱᱚᱝᱠᱟᱭ ᱩᱝᱞᱤ ᱩᱴᱷᱟᱹᱣᱮᱫᱼᱟ ᱠᱚ, ᱡᱟᱦᱟᱸᱭ ᱠᱟᱱ ᱜᱮᱠᱚ, ᱪᱟᱦᱮ ᱢᱩᱥᱞᱤᱢ ᱥᱚᱢᱟᱡᱽ ᱠᱷᱚᱱ ᱦᱩᱭᱩᱜ, ᱪᱟᱦᱮ ᱦᱤᱱᱫᱩ ᱥᱚᱢᱟᱡᱽ ᱥᱮ ᱠᱷᱨᱤᱥᱪᱟᱱ ᱥᱚᱢᱟᱡᱽ ᱠᱷᱚᱱ, ᱡᱟᱹᱥᱛᱤ ᱠᱟᱱ ᱱᱤᱛᱚᱜ ᱧᱮᱞᱚᱜ ᱠᱟᱱᱟ ᱡᱮ ᱟᱵᱚ ᱠᱷᱨᱤᱥᱪᱟᱱ ᱥᱚᱢᱟᱡᱽ ᱜᱮ ᱟᱹᱫᱤᱵᱟᱹᱥᱤ, ᱡᱟᱦᱟᱸ ᱟᱹᱫᱤᱵᱟᱹᱥᱤ ᱠᱚ ᱛᱟᱦᱮᱸᱜᱼᱟ, ᱩᱱᱠᱩ ᱜᱮ ᱠᱚᱱᱵᱷᱟᱨᱴ ᱠᱟᱛᱮ ᱟᱨᱦᱚᱸ ᱟᱵᱚ ᱟᱹᱫᱤᱵᱟᱹᱥᱤ ᱪᱮᱛᱟᱱ ᱨᱮᱜᱮ ᱠᱚ ᱩᱝᱞᱤᱭᱮᱫᱼᱟ᱾ ᱱᱚᱣᱟ ᱫᱚ ᱟᱞᱮ ᱟᱹᱫᱤᱵᱟᱹᱥᱤ ᱥᱚᱢᱟᱡᱽ ᱵᱟᱨ ᱵᱟᱨ ᱵᱟᱞᱮ ᱥᱟᱦᱟᱣᱟ᱾ ᱟᱨ ᱟᱠᱚ ᱦᱚᱸᱠᱚ ᱥᱮᱪᱮᱛᱚᱜ ᱢᱟ ᱡᱮ ᱟᱹᱫᱤᱵᱟᱹᱥᱤ ᱥᱟᱞᱟᱜ ᱟᱠᱚ ᱵᱮᱥᱛᱮ ᱛᱟᱦᱮᱱ ᱥᱟᱱᱟᱭᱮᱫ ᱠᱚᱣᱟ᱾ ᱪᱮᱫᱟᱜ ᱥᱮ ᱱᱚᱣᱟ ᱟᱠᱚ ᱦᱚᱸ ᱟᱹᱫᱤᱵᱟᱹᱥᱤ ᱥᱚᱢᱟᱡᱽ ᱨᱮ ᱛᱟᱦᱮᱸ ᱠᱟᱛᱮ ᱠᱚᱱᱵᱷᱟᱨᱴ ᱠᱟᱛᱮ ᱜᱮ ᱤᱥᱟᱭ ᱠᱚ ᱵᱮᱱᱟᱣ ᱟᱠᱟᱱᱟ᱾ ᱟᱨ ᱟᱹᱫᱤᱵᱟᱹᱥᱤ ᱪᱮᱛᱟᱱ ᱨᱮᱜᱮ ᱠᱚ ᱱᱟᱦᱟᱪᱟᱨᱮᱜᱼᱟ ᱡᱮ ᱟᱵᱚ ᱟᱥᱛᱷᱟ ᱥᱟᱞᱟᱜ ᱠᱚ ᱠᱷᱮᱞᱣᱟᱲᱮᱜᱼᱟ᱾ ᱚᱱᱟ ᱫᱚ ᱟᱹᱫᱤᱵᱟᱹᱥᱤ ᱥᱚᱢᱟᱡᱽ ᱫᱚ ᱱᱤᱛᱚᱜ ᱫᱚ ᱵᱟᱭ ᱥᱟᱦᱟᱣᱟ᱾ ᱪᱮᱫᱟᱜ ᱥᱮ ᱱᱤᱛᱚᱜ ᱫᱚ ᱟᱹᱫᱤᱵᱟᱹᱥᱤ ᱠᱚᱲᱟ ᱪᱮ ᱟᱹᱫᱤᱵᱟᱹᱥᱤ ᱥᱚᱢᱟᱡᱽ ᱱᱤᱛᱚᱜ ᱫᱚᱠᱚ ᱚᱞ ᱮᱱᱟ, ᱯᱟᱲᱦᱟᱣ ᱮᱱᱟ ᱠᱚ, ᱴᱷᱤᱠᱟᱹ ᱠᱮᱫ ᱠᱚ ᱟᱵᱚᱱᱟᱜ ᱚᱫᱷᱤᱠᱟᱨ᱾ ᱟᱨ ᱩᱱᱤᱭᱟᱜ ᱪᱮᱫ ᱦᱚᱠ ᱦᱚᱸ ᱵᱟᱹᱪᱩᱜᱼᱟ ᱡᱮ ᱟᱡ ᱟᱹᱫᱤᱵᱟᱹᱥᱤ ᱥᱚᱢᱟᱡᱽ ᱠᱮ ᱠᱷᱤᱞᱟᱯ ᱪᱮ ᱟᱹᱫᱤᱵᱟᱹᱥᱤ ᱡᱟᱦᱟᱸᱭ ᱠᱚ ᱢᱟᱱᱟᱣᱟ ᱵᱚᱸᱜᱟ ᱵᱩᱨᱩᱭᱟᱠᱚ ᱩᱱᱠᱩᱣᱟᱜ ᱠᱷᱤᱞᱟᱯ ᱮ ᱢᱮᱱᱟ᱾ ᱟᱡ ᱮ ᱢᱟᱱᱟᱣᱟ, ᱤᱥᱟᱭ ᱢᱟᱱᱟᱣᱟ, ᱴᱷᱤᱠ ᱜᱮᱭᱟ, ᱤᱧ ᱦᱚᱸᱧ ᱢᱟᱱᱟᱜ ᱠᱟᱱᱟ, ᱢᱟᱱᱟᱣ ᱢᱮ᱾ ᱤᱧ ᱦᱚᱸ ᱵᱟᱹᱧ ᱢᱟᱱᱟᱭᱮ ᱠᱟᱱᱟ ᱡᱮ ᱟᱞᱮ ᱛᱤᱥ ᱦᱚᱸ ᱤᱥᱟᱭ ᱠᱞᱟᱵᱽ ᱨᱮ ᱵᱟᱞᱮ ᱢᱮᱱ ᱟᱠᱟᱫᱼᱟ ᱪᱮ ᱵᱟᱞᱮ ᱨᱚᱲ ᱟᱠᱟᱫᱼᱟ ᱟᱞᱚᱯᱮ ᱢᱟᱱᱟᱣᱟ ᱢᱮᱱᱛᱮ᱾ ᱢᱮᱱᱠᱷᱟᱱ ᱟᱡ ᱟᱞᱮ ᱪᱮᱛᱟᱱ ᱨᱮ ᱪᱮᱫᱟᱜ ᱱᱚᱝᱠᱟ ᱠᱷᱤᱞᱣᱟᱲᱮᱜᱼᱟᱭ? ᱟᱞᱮ ᱱᱚᱣᱟ ᱠᱟᱹᱴᱤᱡ ᱦᱚᱸ ᱵᱟᱞᱮ ᱥᱟᱦᱟᱣᱟ᱾ ᱟᱨ ᱱᱚᱝᱠᱟ ᱟᱭᱢᱟ ᱫᱤᱱ ᱦᱤᱡᱩᱜ ᱠᱟᱱ ᱥᱚᱢᱚᱭ ᱦᱚᱸ ᱱᱤᱛᱚᱜ ᱠᱷᱚᱱ ᱜᱮ ᱟᱞᱮ ᱞᱮ ᱢᱮᱱ ᱠᱟᱜ ᱠᱟᱱᱟ ᱡᱮ ᱱᱚᱝᱠᱟ ᱟᱞᱚ ᱦᱩᱭᱩᱜ ᱢᱟ᱾ ᱟᱨ ᱵᱟᱠᱷᱟᱱ ᱟᱹᱫᱤᱵᱟᱹᱥᱤ ᱥᱚᱢᱟᱡᱽ ᱱᱤᱛᱚᱜ ᱯᱩᱨᱟᱹ ᱟᱠᱨᱳᱥ ᱨᱮ ᱢᱮᱱᱟᱜ ᱠᱚᱣᱟ, ᱥᱟᱱᱛᱤ ᱯᱨᱤᱭᱚ ᱦᱚᱲ ᱠᱟᱱᱟ ᱠᱚ᱾ ᱡᱩᱫᱤ ᱱᱩᱠᱩ ᱯᱮ ᱨᱟᱹᱜᱤ ᱦᱚᱪᱚ ᱟᱠᱟᱫ ᱠᱚᱣᱟ, ᱱᱚᱰᱮ ᱛᱟᱦᱮᱱ ᱨᱮᱭᱟᱜ ᱴᱷᱟᱶ ᱦᱚᱸ ᱵᱟᱯᱮ ᱧᱟᱢᱟ᱾ ᱡᱟᱦᱟᱸ ᱛᱤᱱᱟᱹᱜ ᱡᱟᱭᱜᱟ ᱯᱮ ᱧᱟᱢᱮᱜᱼᱟ, ᱞᱟᱜᱟ ᱚᱰᱚᱠ ᱯᱮᱭᱟᱞᱮ ᱱᱚᱣᱟ ᱡᱷᱟᱲᱠᱷᱚᱸᱰ ᱠᱷᱚᱱ, ᱟᱞᱮ ᱟᱹᱫᱤᱵᱟᱹᱥᱤ ᱥᱚᱢᱟᱡᱽ ᱨᱮ ᱟᱥᱛᱷᱟ ᱥᱟᱞᱟᱜ ᱯᱮ ᱠᱷᱤᱞᱣᱟᱲ ᱠᱷᱟᱱ᱾ ᱵᱟᱨ ᱵᱟᱨ ᱞᱮ ᱢᱮᱱᱮᱜᱼᱟ, ᱡᱟᱦᱟᱸᱭ ᱠᱟᱱ ᱜᱮᱯᱮ, ᱡᱟᱦᱟᱱᱟᱜ ᱜᱮᱯᱮ ᱪᱤᱠᱟᱹᱭᱟ, ᱟᱯᱮ ᱟᱯᱮᱭᱟᱜ ᱫᱷᱚᱨᱚᱢ ᱢᱟᱱᱟᱣ ᱯᱮ, ᱟᱯᱮ ᱨᱟᱹᱥᱠᱟᱹ ᱨᱮ ᱛᱟᱦᱮᱱ ᱯᱮ, ᱥᱩᱠ ᱨᱮ ᱛᱟᱦᱮᱱ ᱯᱮ, ᱥᱟᱱᱛᱤ ᱨᱮ, ᱟᱞᱮᱭᱟᱜ ᱤᱱᱟᱹᱜᱮ ᱟᱥᱟ ᱠᱟᱱᱟ᱾ ᱟᱨ ᱟᱞᱮ ᱥᱟᱞᱟᱜ ᱦᱚᱸ ᱟᱞᱚᱯᱮ ᱠᱷᱤᱞᱣᱟᱲᱟ᱾ ᱤᱱᱟᱹ ᱢᱮᱱ ᱠᱟᱛᱮ ᱜᱮᱞᱤᱧ ᱠᱮᱪᱮᱫᱮᱜᱼᱟ᱾ ᱡᱚᱦᱟᱨ᱾ ᱟᱹᱵᱤᱱᱟᱜ ᱟᱹᱞᱤᱧᱟᱜ ᱧᱩᱛᱩᱢ ᱥᱩᱠᱨᱟ ᱦᱳ, ᱥᱟᱢᱟᱡᱤᱠ ᱠᱟᱨᱭᱚᱠᱚᱨᱛᱟ᱾